ᱫᱷᱟᱹᱨᱛᱤ ᱞᱚᱵᱮᱧ ᱞᱚᱵᱮᱱᱟ, ᱞᱩᱢᱟᱹᱝ ᱞᱮᱠᱟᱧ ᱛᱚᱞᱮᱱᱟ, ᱪᱤᱠᱟᱹᱛᱮᱧ ᱩᱰᱩᱝᱚᱜᱼᱟ ᱞᱩᱢᱟᱹᱝ ᱴᱷᱩᱭᱟᱹᱜ ᱠᱷᱚᱱ, ᱞᱩᱢᱟᱹᱝ ᱴᱷᱩᱭᱟᱹᱜ ᱠᱷᱚᱱ? ᱪᱤᱠᱟᱹᱛᱮᱧ ᱩᱰᱩᱝᱚᱜᱼᱟ ᱞᱩᱢᱟᱹᱝ ᱴᱷᱩᱭᱟᱹᱜ ᱠᱷᱚᱱ? ᱫᱷᱟᱹᱨᱛᱤ ᱞᱚᱵᱮᱧ ᱞᱚᱵᱮᱱᱟ, ᱞᱩᱢᱟᱹᱝ ᱞᱮᱠᱟᱧ ᱛᱚᱞᱮᱱᱟ, ᱪᱤᱠᱟᱹᱛᱮᱧ ᱩᱰᱩᱝᱚᱜᱼᱟ ᱞᱩᱢᱟᱹᱝ ᱴᱷᱩᱭᱟᱹᱜ ᱠᱷᱚᱱ, ᱞᱩᱢᱟᱹᱝ ᱴᱷᱩᱭᱟᱹᱜ ᱠᱷᱚᱱ? ᱪᱤᱠᱟᱹᱛᱮᱧ ᱩᱰᱩᱝᱚᱜᱼᱟ ᱞᱩᱢᱟᱹᱝ ᱴᱷᱩᱭᱟᱹᱜ ᱠᱷᱚᱱ? ᱯᱟᱯ ᱠᱟᱹᱢᱤᱧ ᱵᱟᱹᱜᱤᱭᱟ, ᱫᱷᱚᱨᱚᱢ ᱠᱟᱹᱢᱤᱧ ᱠᱟᱹᱢᱤᱭᱟ, ᱛᱚᱵᱮ ᱟᱹᱱᱤᱧ ᱩᱰᱩᱝᱚᱜᱼᱟ ᱞᱩᱢᱟᱹᱝ ᱴᱷᱩᱭᱟᱹᱜ ᱠᱷᱚᱱ, ᱞᱩᱢᱟᱹᱝ ᱴᱷᱩᱭᱟᱹᱜ ᱠᱷᱚᱱ᱾ ᱛᱚᱵᱮ ᱟᱹᱱᱤᱧ ᱩᱰᱩᱝᱚᱜᱼᱟ ᱞᱩᱢᱟᱹᱝ ᱴᱷᱩᱭᱟᱹᱜ ᱠᱷᱚᱱ᱾ ᱞᱩᱢᱟᱹᱝ ᱛᱤᱡᱩ ᱫᱚ ᱞᱩᱢᱟᱹᱝ ᱴᱷᱩᱭᱟᱹᱜ ᱨᱮ ᱵᱚᱞᱚ ᱞᱟᱦᱟ ᱦᱟᱹᱵᱤᱡ ᱫᱚ ᱫᱟᱨᱮ ᱨᱮᱭᱟᱜ ᱮᱠᱮᱱ ᱥᱟᱠᱟᱢ ᱠᱚᱜᱮᱭ ᱡᱚᱢ ᱵᱟᱲᱟᱭᱮᱫᱟ᱾ ᱦᱟᱱᱟ ᱰᱟᱹᱨ ᱱᱚᱣᱟ ᱰᱟᱹᱨ ᱨᱮᱭᱟᱜ ᱛᱤᱱᱟᱹᱜ ᱮ ᱫᱟᱲᱮᱭᱟᱜ ᱠᱟᱱ ᱫᱟᱹᱵᱤ ᱯᱮᱨᱮᱡ ᱥᱟᱠᱟᱢᱮ ᱡᱚᱢ ᱮᱫᱟ᱾ ᱟᱨ ᱩᱱᱤ ᱫᱚ ᱛᱤᱨᱮ ᱥᱟᱠᱟᱢᱮ ᱡᱚᱢ ᱢᱚᱠᱚᱧᱚᱜ ᱠᱟᱱᱟ ᱟᱨ ᱢᱤᱫᱴᱮᱡ ᱫᱤᱱ ᱦᱤᱡᱩᱜ ᱠᱟᱱ ᱛᱟᱭᱟ, ᱩᱱᱤ ᱫᱚ ᱵᱟᱹᱭ ᱵᱟᱹᱭ ᱛᱮᱭ ᱜᱚᱴᱟᱭᱮᱫᱟ ᱚᱱᱟ ᱞᱩᱢᱟᱹᱝ ᱴᱷᱩᱭᱟᱹᱜ ᱨᱮᱭ ᱵᱚᱞᱚ ᱵᱟᱭᱚᱜᱼᱟ᱾ ᱟᱨ ᱱᱚᱝᱠᱟ ᱞᱮᱠᱟᱛᱮ ᱢᱤᱫᱴᱮᱡ ᱠᱮᱴᱮᱡ ᱱᱟᱱᱦᱟ ᱰᱟᱹᱨ ᱨᱮ ᱩᱱᱤ ᱫᱚ ᱟᱭᱟᱜ ᱢᱚᱪᱟ ᱨᱮᱭᱟᱜ ᱞᱩᱲᱤ ᱛᱮᱜᱮ ᱚᱱᱟ ᱞᱩᱢᱟᱹᱝ ᱴᱷᱩᱭᱟᱹᱜ ᱮ ᱵᱮᱱᱟᱣ ᱮᱫᱟ᱾ ᱟᱨ ᱵᱮᱱᱟᱣ ᱥᱟᱶ ᱥᱟᱶᱛᱮ ᱚᱱᱟᱨᱮᱭ ᱛᱚᱞ ᱮᱥᱮᱫᱚᱜ ᱠᱟᱱᱟ᱾ ᱤᱱᱟᱹ ᱛᱟᱭᱚᱢ ᱫᱚ ᱩᱱᱤ ᱫᱚ 45 ᱫᱤᱱ ᱠᱷᱚᱡ 60 ᱫᱤᱱ ᱦᱟᱹᱵᱤᱡ ᱚᱱᱟ ᱞᱩᱢᱟᱹᱝ ᱴᱷᱩᱭᱟᱹᱜ ᱨᱮᱜᱮᱭ ᱛᱟᱦᱮᱱ ᱠᱟᱱᱟ᱾ ᱟᱨ ᱚᱱᱟ ᱛᱟᱭᱚᱢ ᱵᱟᱹᱭ ᱵᱟᱹᱭ ᱛᱮ ᱩᱱᱤ ᱫᱚ ᱱᱟᱣᱟ ᱡᱤᱭᱚᱱᱮ ᱧᱟᱢ ᱫᱟ, ᱵᱚᱫᱚᱞᱚᱜ ᱠᱟᱱᱟᱭ᱾ ᱟᱨ ᱛᱤᱨᱮ ᱩᱰᱩᱠᱚᱜ ᱠᱟᱱᱟ, ᱩᱱᱤ ᱫᱚ ᱯᱨᱚᱡᱟᱯᱚᱛᱤ, ᱯᱤᱯᱤᱲ ᱯᱤᱭᱟᱹᱝᱮ ᱵᱮᱱᱟᱜ ᱠᱟᱱᱟ᱾ ᱟᱨ ᱱᱤᱛ ᱫᱚ ᱩᱱᱤ ᱥᱟᱠᱟᱢ ᱠᱚᱫᱚ ᱵᱟᱭ ᱡᱚᱢ ᱵᱟᱲᱟᱭᱮᱫᱟ, ᱢᱮᱱᱠᱷᱟᱡ ᱵᱟᱦᱟ ᱵᱟᱜᱟᱱ ᱠᱚᱨᱮ ᱵᱟᱦᱟ ᱵᱟᱦᱟ ᱨᱮ ᱩᱰᱟᱹᱣ ᱵᱟᱲᱟᱭ ᱠᱟᱱᱟ ᱟᱨ ᱵᱟᱦᱟ ᱨᱮᱭᱟᱜ ᱦᱮᱲᱮᱢ ᱨᱟᱥᱟᱭ ᱪᱮᱯᱮᱡ ᱮᱫ ᱠᱟᱱᱟ᱾ ᱢᱮᱱᱠᱷᱟᱡ ᱟᱵᱚ ᱢᱤᱢᱤᱫ ᱢᱟᱱᱣᱟ ᱠᱚᱫᱚ ᱠᱟᱹᱭ ᱨᱮᱭᱟᱜ ᱡᱩᱞᱟ ᱨᱮ, ᱵᱷᱩᱜᱟᱹᱜ ᱞᱟᱹᱣᱠᱟᱹ ᱨᱮ ᱫᱮᱡ ᱠᱟᱛᱮ ᱟᱵᱚᱣᱟᱜ ᱡᱤᱝᱜᱤ ᱵᱚᱱ ᱵᱤᱛᱟᱹᱣᱮᱫ ᱠᱟᱱᱟ᱾ ᱟᱨ ᱡᱤᱝᱜᱤ ᱨᱮᱭᱟᱜ ᱜᱟᱰᱟ ᱨᱮᱫᱚ ᱚᱱᱮ ᱞᱟᱹᱣᱠᱟᱹ ᱪᱮᱛᱟᱱ ᱨᱮᱵᱚᱱ ᱞᱟᱫᱮ ᱟᱠᱟᱫᱟ, ᱢᱮᱛᱟᱜ ᱢᱮ ᱵᱷᱩᱜᱟᱹᱜ ᱞᱟᱹᱣᱠᱟᱹ ᱪᱮᱛᱟᱱ ᱨᱮᱵᱚᱱ ᱞᱟᱫᱮ ᱟᱠᱟᱫᱟ ᱚᱱᱮ ᱵᱟᱨᱭᱟ ᱵᱩᱨᱥᱤ᱾ ᱢᱤᱫᱴᱮᱡ ᱵᱩᱨᱥᱤ ᱨᱮᱫᱚ ᱢᱮᱱᱟᱜ ᱚᱱᱮ ᱠᱚ ᱞᱟᱹᱭᱮᱫ ᱠᱟᱱ ᱟᱯᱱᱟᱨᱟᱜ ᱵᱤᱞᱤ, ᱟᱯᱱᱟᱨᱟᱜ ᱵᱤᱞᱤ ᱚᱱᱮ ᱧᱩ ᱵᱩᱞ, ᱞᱩᱪᱟᱹ ᱞᱟᱢᱚᱰ, ᱦᱤᱥᱠᱟᱹ ᱦᱩᱞᱟᱹᱝ, ᱢᱮᱫ ᱡᱩᱞᱩᱜ, ᱠᱷᱟᱹᱯᱟᱹᱨᱤᱭᱟᱹ, ᱫᱚᱞᱟ ᱫᱚᱞᱤ, ᱨᱤᱴᱷᱟ ᱨᱤᱴᱷᱤ, ᱵᱮᱵᱤᱪᱟᱨ, ᱞᱚᱰ ᱜᱷᱩᱴᱤ, ᱞᱟᱰ ᱜᱷᱟᱴ, ᱵᱟᱹᱲᱤᱡ ᱵᱚᱸᱜᱟ ᱥᱮᱣᱟ, ᱜᱩᱱᱤ ᱠᱚ, ᱚᱡᱷᱟ ᱠᱚ, ᱟᱨ ᱢᱤᱢᱤᱫ ᱵᱟᱹᱲᱤᱡ ᱟᱜ ᱠᱚ ᱢᱤᱫᱴᱮᱡ ᱵᱩᱨᱥᱤ ᱨᱮᱵᱚᱱ ᱥᱟᱡᱟᱣ ᱠᱟᱫᱟ᱾ ᱫᱚᱥᱟᱨᱟᱜ ᱵᱩᱨᱥᱤ ᱨᱮᱫᱚ ᱚᱱᱮ ᱠᱚ ᱞᱟᱹᱭᱮᱫ ᱠᱟᱱ ᱡᱩᱣᱟᱹ ᱮᱱᱮᱡ, ᱵᱚᱞ ᱠᱷᱮᱞᱟ ᱮᱱᱮᱡ ᱧᱮᱞ ᱵᱟᱲᱟᱭ, ᱠᱨᱤᱠᱮᱴ ᱠᱷᱮᱞ ᱧᱮᱞ ᱵᱟᱲᱟᱭ᱾ ᱟᱨ ᱱᱚᱝᱠᱟ ᱛᱮ ᱟᱵᱚ ᱫᱚ ᱟᱰᱰᱟ ᱥᱮ ᱢᱳᱵᱟᱭᱤᱞ ᱵᱚᱱ ᱦᱟᱹᱢᱵᱩᱫ ᱟᱠᱟᱫᱟ, ᱚᱱᱮ ᱫᱚ ᱚᱠᱟ ᱫᱚ ᱮᱴᱟᱜ ᱠᱚᱣᱟᱜ ᱵᱤᱞᱤ ᱠᱟᱱ᱾ ᱱᱚᱣᱟ ᱮᱴᱟᱜ ᱠᱚᱣᱟᱜ ᱵᱤᱞᱤ ᱠᱚᱦᱚᱸ ᱵᱩᱨᱥᱤ ᱨᱮᱵᱚᱱ ᱫᱚᱦᱚ ᱟᱠᱟᱫᱟ᱾ ᱟᱨ ᱱᱚᱝᱠᱟᱱ ᱵᱟᱨᱭᱟ ᱵᱩᱨᱥᱤ ᱨᱮ ᱢᱤᱫ ᱫᱚ ᱟᱯᱱᱟᱨᱟᱜ ᱵᱤᱞᱤ ᱟᱨ ᱢᱤᱫᱴᱮᱡ ᱫᱚ ᱫᱚᱥᱟᱨ ᱦᱚᱲᱟᱜ ᱵᱤᱞᱤ, ᱢᱮᱛᱟᱜ ᱢᱮ ᱵᱟᱹᱲᱤᱡᱟᱜ ᱜᱮ ᱵᱩᱨᱥᱤ ᱨᱮ ᱚᱵᱚᱨ ᱠᱟᱛᱮ ᱟᱵᱚ ᱫᱚ ᱵᱷᱩᱜᱟᱹᱜ ᱱᱟᱹᱣᱠᱟᱹ ᱨᱮ ᱫᱮᱡ ᱠᱟᱛᱮ ᱠᱟᱹᱭ ᱨᱮᱭᱟᱜ ᱜᱟᱰᱟ ᱛᱮᱵᱚᱱ ᱯᱟᱨᱚᱢ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱟᱵᱚᱣᱟᱜ ᱡᱤᱸᱜᱤ ᱨᱮᱫᱚ ᱵᱷᱟᱹᱞᱟᱹᱭᱟᱜ ᱫᱚ ᱵᱟᱝ ᱦᱤᱡᱩᱜ ᱠᱟᱱᱟ᱾ ᱮᱱᱛᱮᱫ ᱠᱟᱹᱭ ᱡᱩᱞᱟ ᱨᱮ ᱟᱨ ᱵᱷᱩᱜᱟᱹᱜ ᱞᱟᱹᱣᱠᱟᱹ ᱟᱨ ᱵᱟᱹᱲᱤᱡᱟᱜ ᱵᱩᱨᱥᱤ ᱚᱵᱚᱨ ᱠᱟᱛᱮ ᱟᱵᱚ ᱫᱚ ᱟᱵᱚᱣᱟᱜ ᱡᱤᱵᱚᱱ ᱫᱚᱨᱭᱟᱣ ᱨᱮ ᱯᱟᱨᱚᱢᱚᱜ ᱵᱚᱱ ᱢᱮᱱ ᱡᱚᱝ ᱠᱟᱱᱟ᱾ ᱚᱱᱟ ᱤᱭᱟᱹᱛᱮ ᱟᱵᱚᱣᱟᱜ ᱡᱤᱸᱜᱤ ᱨᱮᱫᱚ ᱢᱚᱡᱟᱜ ᱱᱟᱯᱟᱭᱟᱜ ᱫᱚ ᱵᱟᱝ ᱦᱤᱡᱩᱜ ᱠᱟᱱᱟ᱾ ᱫᱮᱞᱟ ᱛᱚᱵᱮ ᱟᱵᱚ ᱫᱚ ᱚᱱᱟ ᱵᱟᱹᱲᱤᱡᱟᱜ ᱠᱚ ᱜᱤᱰᱤ ᱠᱟᱛᱮ ᱱᱟᱯᱟᱭᱟᱜ ᱠᱚᱵᱚᱱ ᱧᱟᱢ ᱵᱟᱲᱟᱭ ᱢᱟ᱾ ᱚᱱᱮ ᱠᱚ ᱞᱟᱹᱭᱮᱫ ᱠᱟᱱ, ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱵᱤᱧᱟᱜ ᱵᱤᱞᱤ ᱠᱚ ᱚᱵᱚᱨᱮᱫ ᱠᱟᱱᱟ᱾ ᱚᱱᱟ ᱤᱭᱟᱹᱛᱮ ᱫᱮᱞᱟ ᱟᱵᱚ ᱫᱚ ᱟᱵᱚᱣᱟᱜ ᱢᱚᱱ ᱚᱱᱛᱚᱨ ᱵᱚᱱ ᱵᱚᱫᱚᱞ ᱢᱟ ᱟᱨ ᱥᱮᱨᱢᱟ ᱛᱮᱭᱟᱜ ᱢᱤᱢᱤᱫᱟᱜ ᱠᱚᱵᱚᱱ ᱯᱟᱸᱡᱟ ᱵᱟᱲᱟᱭ ᱢᱟ᱾ ᱚᱱᱮ ᱚᱠᱟ ᱫᱚᱠᱚ ᱞᱟᱹᱭᱮᱫ ᱠᱟᱱ ᱥᱩᱞᱩᱠ ᱱᱤᱨᱟᱹᱭ, ᱡᱤᱣᱤ ᱦᱟᱛᱟᱲ, ᱫᱟᱭᱟ ᱢᱟᱭᱟ, ᱨᱟᱹᱥᱠᱟᱹ, ᱢᱟᱹᱦᱤᱨ, ᱦᱚᱲᱢᱚ ᱥᱟᱢᱵᱲᱟᱣ ᱟᱨ ᱤᱥᱥᱚᱨ ᱵᱟᱵᱟ ᱫᱮᱵᱟ ᱥᱮᱵᱟᱣᱟᱭ ᱜᱮ᱾